ᱧᱮᱞᱚᱜ ᱠᱟᱱᱟ᱾ ᱟᱨ ᱥᱤᱛᱟᱹ ᱯᱷᱚᱞᱥ ᱯᱷᱟᱭᱱᱟᱞᱤ ᱥᱮᱴᱮᱨ ᱦᱩᱭ ᱠᱟᱱᱟ᱾ ᱟᱨ ᱵᱟᱨ ᱦᱚᱲ, ᱤᱧ ᱟᱨ ᱤᱧ ᱨᱮᱱ ᱯᱷᱨᱮᱱᱰ, ᱟᱨ ᱯᱩᱨᱟᱹ ᱢᱟᱱᱮ ᱨᱟᱹᱥᱠᱟᱹ ᱜᱮ ᱵᱩᱡᱽ ᱫᱤᱧ, ᱢᱟᱱᱮ ᱟᱹᱰᱤ ᱫᱤᱱ ᱯᱚᱨ ᱦᱮᱡ ᱠᱟᱹᱱᱟᱹᱧ ᱛᱚ ᱫᱟᱬᱟᱱ, ᱢᱟᱱᱮ ᱟᱹᱰᱤ ᱨᱟᱹᱥᱠᱟᱹ ᱜᱮ ᱵᱩᱡᱽ ᱫᱤᱧ᱾ ᱛᱚ ᱟᱯᱮ ᱦᱚᱸ ᱧᱮᱞ ᱯᱮ, ᱴᱷᱤᱠ ᱟᱪᱷᱮ? ᱪᱚᱞᱚ᱾ ᱟᱯᱮ ᱥᱟᱢᱟᱝ ᱨᱮ ᱩᱫᱩᱜ ᱥᱚᱫᱚᱨᱤᱧ ᱡᱟ ᱡᱟ ᱢᱮᱱᱟᱜᱼᱟ, ᱴᱷᱤᱠ ᱟᱪᱷᱮ? ᱛᱚ ᱵᱞᱚᱜ ᱡᱚᱛᱚ ᱦᱚᱲ ᱮᱱᱡᱚᱭ ᱛᱟᱵᱚᱱ ᱯᱮ᱾ ᱪᱚᱞᱚ, ᱱᱚᱰᱮ ᱠᱷᱚᱡ ᱟᱬᱜᱚ ᱦᱩᱭᱩᱜᱼᱟ᱾ ᱧᱮᱞ ᱫᱟᱯᱮ ᱥᱟᱞ ᱥᱟᱨᱡᱚᱢ ᱵᱤᱨ ᱠᱟᱱᱟ, ᱟᱨ ᱱᱚᱣᱟ ᱟᱹᱰᱤ ᱥᱩᱱᱫᱚᱨ ᱧᱮᱞᱚᱜ ᱠᱟᱱᱟ, ᱴᱷᱤᱠ ᱟᱪᱷᱮ? ᱛᱚ ᱜᱩᱰ ᱢᱚᱨᱱᱤᱝ ᱡᱚᱛᱚ ᱠᱚ᱾ ᱟᱨ ᱛᱤᱦᱤᱧ ᱤᱧ ᱦᱮᱡ ᱠᱟᱹᱱᱟᱹᱧ ᱢᱟᱱᱮ ᱡᱷᱟᱲᱠᱷᱚᱸᱰ ᱨᱟᱸᱪᱤ, ᱟᱨ ᱪᱮᱫ ᱱᱚᱰᱮ ᱯᱟᱛᱨᱟᱴᱩ ᱵᱷᱮᱞᱤ ᱢᱮᱱᱟᱜᱼᱟ, ᱛᱚ ᱚᱱᱟ ᱧᱮᱞ᱾ ᱟᱨ ᱧᱮᱞ ᱫᱟᱯᱮ ᱱᱚᱰᱮ ᱠᱷᱚᱱ ᱥᱴᱟᱨᱴᱚᱜ ᱠᱟᱱᱟ ᱯᱟᱛᱨᱟᱴᱩ ᱵᱷᱮᱞᱤ, ᱢᱟᱱᱮ ᱨᱟᱥᱛᱟ, ᱱᱚᱣᱟ ᱨᱟᱥᱛᱟ ᱠᱟᱱᱟ ᱯᱩᱨᱟᱹ ᱢᱟᱨᱟᱛᱛᱚᱠ ᱞᱮᱵᱮᱞ᱾ ᱛᱚ ᱧᱮᱞ ᱫᱟᱯᱮ, ᱟᱨ ᱡᱚᱛᱚ ᱠᱤᱪᱷᱩ ᱟᱯᱮ ᱥᱟᱢᱟᱝ ᱨᱮ ᱩᱫᱩᱜ ᱥᱚᱫᱚᱨᱤᱧ, ᱟᱨ ᱡᱚᱛᱚ ᱠᱤᱪᱷᱩ ᱧᱮᱞ ᱮᱱᱡᱚᱭ ᱛᱟᱯᱮ, ᱴᱷᱤᱠ ᱟᱪᱷᱮ? ᱤᱧᱟᱹᱜ ᱠᱚᱢᱯᱞᱤᱴ ᱛᱟᱵᱚᱱ ᱯᱮ, ᱴᱷᱤᱠ ᱟᱪᱷᱮ? ᱟᱨ ᱟᱹᱰᱤ ᱠᱚᱥᱴᱚ ᱠᱟᱛᱮ ᱱᱚᱣᱟ ᱦᱮᱡ ᱠᱟᱹᱱᱟᱹᱧ, ᱟᱨ ᱯᱟᱛᱨᱟᱴᱩ ᱵᱷᱮᱞᱤ ᱠᱟᱱᱟ, ᱱᱚᱣᱟ ᱡᱷᱟᱲᱠᱷᱚᱸᱰ ᱠᱟᱱᱟ, ᱡᱷᱟᱲᱠᱷᱚᱸᱰ ᱨᱟᱸᱪᱤ ᱨᱮ ᱚᱵᱚᱥᱛᱷᱤᱛᱚ, ᱴᱷᱤᱠ ᱟᱪᱷᱮ? ᱟᱨ ᱱᱚᱰᱮ ᱠᱤᱪᱷᱩ ᱯᱷᱳᱴᱳᱥᱩᱴ ᱦᱩᱭᱩᱜᱼᱟ, ᱟᱨ ᱠᱤᱪᱷᱩ ᱧᱮᱞᱟᱯᱮ, ᱟᱨ ᱴᱷᱤᱠ ᱟᱪᱷᱮ, ᱪᱚᱞᱚ᱾ ᱮᱱᱡᱚᱭ, ᱥᱩᱫᱷᱩ ᱮᱱᱡᱚᱭ ᱯᱮ, ᱮᱴᱟᱜ ᱠᱤᱪᱷᱩ ᱫᱚ ᱵᱟᱝ, ᱥᱩᱫᱷᱩ ᱮᱱᱡᱚᱭ ᱯᱮ ᱟᱨ ᱞᱟᱭᱤᱠ ᱯᱮ, ᱟᱨ ᱵᱟᱠᱤ ᱛᱚ ᱤᱧᱟᱹᱜ ᱫᱟᱭᱤᱛᱛᱚ, ᱴᱷᱤᱠ ᱟᱪᱷᱮ? ᱟᱨ ᱤᱧ ᱦᱩᱰᱨᱩ ᱡᱚᱞᱚᱯᱨᱚᱯᱟᱛ ᱞᱟᱹᱜᱤᱫ ᱩᱰᱩᱠ ᱠᱟᱹᱱᱟᱹᱧ ᱱᱚᱰᱮ ᱠᱷᱚᱱ, ᱴᱷᱤᱠ ᱟᱪᱷᱮ? ᱟᱯᱮ ᱪᱚᱞᱚ ᱧᱮᱞ ᱛᱟᱵᱚᱱ ᱯᱮ ᱤᱧᱟᱹᱜ ᱵᱞᱚᱜ ᱡᱚᱛᱚ ᱠᱤᱪᱷᱩ, ᱴᱷᱤᱠ ᱟᱪᱷᱮ? ᱟᱨ ᱛᱚ ᱯᱷᱟᱭᱱᱟᱞᱤ ᱤᱧ ᱥᱮᱴᱮᱨ ᱮᱱᱟᱹᱧ ᱦᱩᱰᱨᱩ ᱯᱷᱚᱞᱥ, ᱴᱷᱤᱠ ᱟᱪᱷᱮ? ᱟᱨ ᱟᱯᱮ ᱦᱚᱸ ᱧᱮᱞᱟᱯᱮ ᱡᱮ ᱦᱩᱰᱨᱩ ᱯᱷᱚᱞᱥ ᱪᱮᱫᱠᱟ, ᱴᱷᱤᱠ ᱟᱪᱷᱮ? ᱟᱨ ᱮᱠᱷᱚᱱ ᱢᱚᱴᱟᱢᱩᱴᱤ ᱵᱮᱥᱤ ᱫᱚ ᱵᱷᱤᱲ ᱵᱟᱹᱱᱩᱜᱼᱟ, ᱯᱷᱟᱸᱠᱟ ᱯᱷᱟᱸᱠᱟ ᱜᱮᱭᱟ᱾ ᱟᱨ ᱧᱮᱞ ᱫᱟᱯᱮ ᱱᱚᱣᱟ ᱫᱚᱠᱟᱱ ᱯᱷᱚᱠᱟᱱ ᱢᱮᱱᱟᱜᱼᱟ, ᱡᱚᱛᱚ ᱠᱤᱪᱷᱩ ᱯᱷᱟᱸᱠᱟ ᱯᱷᱟᱸᱠᱟ ᱨᱮ ᱦᱮᱡ ᱠᱟᱹᱱᱟᱹᱧ᱾ ᱛᱚ ᱪᱚᱞᱚ ᱧᱮᱞᱟᱯᱮ ᱡᱚᱛᱚ ᱠᱤᱪᱷᱩ᱾ ᱟᱨ ᱵᱷᱤᱰᱤᱭᱳ ᱡᱩᱫᱤ ᱠᱩᱥᱤᱭᱟᱜ ᱯᱮ, ᱞᱟᱭᱤᱠ, ᱠᱚᱢᱮᱱᱴ, ᱥᱮᱭᱟᱨ ᱛᱟᱵᱚᱱ ᱯᱮ, ᱟᱨ ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱫᱮᱠᱷᱟ ᱦᱩᱭᱩᱜᱼᱟ ᱱᱮᱠᱥᱴ ᱵᱞᱚᱜ ᱨᱮ ᱟᱯᱮ ᱥᱟᱞᱟᱜ᱾ ᱟᱨ ᱧᱮᱞ ᱫᱟᱯᱮ ᱛᱚ ᱥᱟᱨᱡᱚᱢ ᱵᱤᱨ ᱥᱮ ᱢᱟᱨᱟᱛᱛᱚᱠ, ᱡᱷᱟᱲᱠᱷᱚᱸᱰ ᱨᱮᱱᱟᱜ ᱥᱟᱨᱡᱚᱢ ᱵᱤᱨ ᱥᱮ ᱢᱟᱨᱟᱛᱛᱚᱠ ᱞᱮᱵᱮᱞ ᱨᱮ᱾ ᱟᱨ ᱱᱚᱰᱮ ᱠᱷᱚᱱ ᱩᱰᱩᱠ ᱠᱟᱹᱱᱟᱹᱧ, ᱴᱷᱤᱠ ᱟᱪᱷᱮ? ᱛᱚ ᱛᱚ ᱫᱮᱠᱷᱟ ᱦᱩᱭᱩᱜ ᱠᱟᱱᱟ ᱟᱯᱮ ᱥᱟᱞᱟᱜ ᱯᱚᱨᱮ ᱠᱳᱱᱳ ᱵᱞᱚᱜ ᱨᱮ᱾ ᱪᱚᱞᱚ, ᱵᱟᱭ᱾